ᱪᱮ ᱪᱟᱵᱤᱧ ᱚᱱ ᱠᱮᱫᱟ᱾ ᱦᱮᱸ, ᱫᱩᱲᱩᱵ ᱢᱮ, ᱪᱮᱫ ᱞᱮᱠᱟᱢ ᱫᱩᱲᱩᱵ ᱠᱟᱱᱟ ᱚᱱᱠᱟ᱾ ᱱᱚᱝᱠᱟᱧ ᱫᱩᱲᱩᱵ᱾ ᱥᱴᱟᱨᱴ ᱫᱚ ᱚᱠᱟ ᱠᱷᱚᱱᱮᱢ ᱥᱴᱟᱨᱴ ᱮᱫᱟ? ᱥᱴᱟᱨᱴ ᱫᱚ ᱪᱟᱵᱤ ᱚᱱ ᱠᱮᱫᱟ ᱥᱮ ᱟᱫᱚ᱾ ᱡᱟᱦᱟᱸ ᱠᱚᱨᱮ ᱱᱟᱦᱟᱜ ᱴᱳᱴᱳ ᱜᱟᱹᱰᱤ ᱫᱚ ᱵᱤᱥᱮᱥ ᱠᱟᱛᱮ ᱰᱟᱦᱟᱨ ᱠᱚ ᱠᱟᱹᱴᱤᱡ ᱢᱚᱡᱽ ᱧᱚᱜ, ᱢᱚᱴᱟᱢᱩᱴᱤ ᱢᱤᱫ ᱪᱟᱨᱡᱽ ᱨᱮ ᱛᱤᱱᱟᱹᱜ ᱥᱟᱺᱜᱤᱧ ᱪᱟᱞᱟᱜᱼᱟ? ᱛᱚ ᱱᱚᱣᱟ ᱫᱚ ᱚᱠᱟ ᱠᱳᱣᱟᱞᱤᱴᱤ ᱨᱮᱱᱟᱜ ᱠᱟᱱᱟ? ᱢᱚᱴᱟᱢᱩᱴᱤ ᱛᱟ ᱫᱟᱲᱮᱭᱟᱜᱼᱟ᱾ ᱢᱚᱴᱟᱢᱩᱴᱤ ᱰᱨᱟᱭᱵᱷᱟᱨ ᱞᱟᱹᱭᱛᱮ ᱱᱚ ᱡᱚᱱ ᱫᱚ ᱟᱨᱟᱢ ᱥᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱫᱮᱞᱟ ᱵᱚᱱ ᱦᱟᱸᱜ ᱛᱮᱦᱮᱧ ᱫᱚ ᱢᱤᱫᱴᱟᱝ ᱢᱳᱴᱤᱵᱷᱮᱥᱚᱱᱟᱞ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱫᱚ ᱱᱟᱦᱟᱜ ᱯᱮ ᱧᱮᱞᱮᱫ ᱛᱟᱵᱚᱱᱟ ᱴᱳᱴᱳ᱾ ᱛᱚ ᱵᱚᱦᱩᱛ ᱦᱚᱲ ᱟᱥᱟ ᱥᱚᱠ ᱛᱟᱦᱮᱱ ᱠᱟᱱ ᱛᱟᱠᱚᱣᱟ ᱡᱮ ᱴᱳᱴᱳ ᱜᱟᱹᱰᱤᱧ ᱠᱤᱨᱤᱧᱟ, ᱟᱨ ᱴᱳᱴᱳ ᱜᱟᱹᱰᱤ ᱠᱤᱨᱤᱧ ᱠᱟᱛᱮ ᱦᱟᱸᱜ ᱠᱤᱪᱷᱩ ᱢᱟᱱᱮ ᱴᱳᱴᱳ ᱛᱮᱦᱚᱸ ᱵᱮᱵᱽᱥᱟ ᱠᱟᱛᱮ ᱦᱟᱸᱜ ᱠᱤᱪᱷᱩ ᱯᱚᱭᱥᱟ ᱤᱱᱠᱟᱢ ᱨᱮᱱᱟᱜ ᱰᱟᱦᱟᱨ ᱢᱮᱱᱟᱜᱼᱟ᱾ ᱛᱚ ᱟᱹᱰᱤ ᱦᱚᱲ ᱠᱚ ᱥᱚᱪᱟᱣ ᱠᱟᱫᱟ ᱟᱨ ᱟᱹᱰᱤ ᱦᱚᱲ ᱫᱚ ᱠᱤᱨᱤᱧ ᱠᱟᱛᱮ ᱠᱚ ᱢᱟᱱᱮ ᱡᱟᱦᱟᱸ ᱠᱚ ᱵᱮᱵᱽᱥᱟᱭᱮᱫᱟ, ᱛᱚ ᱚᱱᱠᱟ ᱵᱮᱵᱽᱥᱟᱭᱮᱫ ᱛᱟᱵᱚᱱᱟ ᱠᱚ᱾ ᱛᱚ ᱫᱮᱞᱟ ᱵᱚᱱ ᱦᱟᱸᱜ ᱱᱚᱸᱰᱮ ᱯᱮ ᱧᱮᱞᱮᱫ ᱛᱟᱵᱚᱱᱟ, ᱱᱩᱭ ᱛᱮᱭᱟᱝ ᱦᱚᱴᱟᱜ ᱜᱮ ᱠᱤᱨᱤᱧ ᱠᱟᱫᱟ᱾ ᱛᱚ ᱱᱩᱭ ᱥᱚᱸᱜᱮ ᱧᱟᱯᱟᱢ ᱦᱩᱭ ᱠᱟᱱᱟ, ᱯᱮᱲᱟ ᱚᱲᱟᱜ ᱦᱮᱡ ᱦᱩᱭ ᱞᱮᱱᱟ᱾ ᱛᱚ ᱱᱩᱭ ᱠᱟᱹᱴᱤᱡ ᱱᱚᱣᱟ ᱜᱟᱹᱰᱤ ᱨᱮᱱᱟᱜ ᱨᱤᱵᱷᱤᱭᱩ ᱵᱚᱱ ᱦᱟᱛᱟᱣᱮᱭᱟ ᱟᱨ ᱪᱮᱫ ᱞᱮᱠᱟᱭ ᱪᱟᱞᱟᱣᱮᱫᱟ ᱟᱨ ᱢᱚᱴᱟᱢᱩᱴᱤ ᱦᱟᱡᱽᱨᱤ ᱠᱚ ᱪᱮᱫ ᱞᱮᱠᱟ ᱦᱩᱭᱩᱜ ᱠᱟᱱ ᱛᱟᱭᱟ, ᱚᱱᱟ ᱠᱚᱵᱚᱱ ᱠᱩᱞᱤᱭᱮᱭᱟ᱾ ᱛᱚ ᱢᱟ ᱛᱚᱵᱮ ᱠᱟᱹᱴᱤᱡ ᱦᱤᱡᱩᱜ ᱢᱮ ᱠᱮᱢᱮᱨᱟᱢᱮᱱ ᱥᱩᱨ ᱥᱮᱱ ᱫᱮᱞᱟ, ᱚᱱᱟ ᱴᱳᱴᱳ ᱜᱟᱹᱰᱤ ᱨᱮᱱᱟᱜ ᱥᱤᱥᱴᱮᱢ ᱠᱚ ᱠᱟᱹᱴᱤᱡ ᱞᱟᱹᱭ ᱟᱹᱞᱤᱧ ᱢᱮ, ᱤᱱᱟᱹ ᱛᱟᱭᱱᱚᱢ ᱦᱟᱸᱜ ᱵᱟᱹᱠᱤ ᱞᱤᱧ ᱠᱩᱞᱤᱭᱮᱫ ᱢᱮᱭᱟ᱾ ᱴᱷᱤᱠ᱾ ᱛᱚ ᱪᱮᱫ ᱞᱮᱠᱟᱢ ᱪᱟᱞᱟᱣᱮᱫᱟ, ᱪᱟᱞᱟᱣ ᱨᱮᱱᱟᱜ ᱥᱤᱥᱴᱮᱢ ᱠᱚ ᱞᱟᱹᱭ ᱟᱹᱞᱤᱧ ᱢᱮ᱾ ᱥᱩᱨᱩᱜ ᱢᱮ᱾ ᱪᱟᱞᱟᱣ ᱫᱚ᱾ ᱢᱟ ᱠᱟᱹᱴᱤᱡ ᱞᱟᱹᱭ ᱛᱟᱵᱚᱱ ᱢᱮ᱾ ᱪᱟᱞᱟᱣ ᱫᱚ ᱪᱮᱫ ᱪᱟᱵᱤᱧ ᱚᱱ ᱠᱮᱫᱟ᱾ ᱦᱮᱸ, ᱫᱩᱲᱩᱵ ᱢᱮ, ᱪᱮᱫ ᱞᱮᱠᱟᱢ ᱫᱩᱲᱩᱵ ᱠᱟᱱᱟ ᱚᱱᱠᱟ᱾ ᱱᱚᱝᱠᱟᱧ ᱫᱩᱲᱩᱵ ᱮᱱᱟ᱾ ᱦᱮᱸ, ᱦᱮᱸ, ᱧᱮᱞᱮᱫ ᱛᱟᱵᱚᱱ ᱯᱮ, ᱱᱚᱝᱠᱟ ᱫᱩᱲᱩᱵ ᱠᱮᱫᱟ, ᱪᱟᱵᱤ ᱚᱱ ᱠᱮᱫᱟ ᱱᱚᱜᱼᱚᱭ᱾ ᱵᱨᱮᱠ ᱤᱧ ᱫᱟᱵᱟᱣ ᱠᱮᱫᱟ᱾ ᱦᱮᱸ, ᱚᱱᱟ ᱵᱨᱮᱠ ᱟᱨ ᱱᱚᱰᱮ ᱦᱮᱱᱰ ᱵᱨᱮᱠ ᱢᱮᱱᱟᱜᱼᱟ᱾ ᱟᱪᱪᱷᱟ, ᱦᱮᱱᱰ ᱵᱨᱮᱠ ᱢᱮᱱᱟᱜᱼᱟ ᱦᱟᱱᱛᱮ ᱨᱮ, ᱧᱮᱞ ᱫᱟᱲᱮᱭᱟᱛᱟᱵᱚᱱ ᱠᱟᱱᱟ ᱯᱮ, ᱦᱟᱯᱮ ᱢᱤᱫ ᱠᱟᱹᱴᱤᱡ ᱟᱹᱪᱩᱨ ᱦᱚᱪᱚᱧ ᱢᱮ᱾ ᱦᱚᱸᱜᱼᱚᱭ᱾ ᱦᱮᱱᱰ ᱵᱨᱮᱠ᱾ ᱱᱚᱜᱼᱚᱭ ᱟᱬᱜᱚ ᱠᱮᱫᱟ᱾ ᱟᱪᱪᱷᱟ, ᱱᱚᱣᱟ ᱯᱮ ᱧᱮᱞᱮᱫ ᱛᱟᱵᱚᱱᱟ ᱦᱮᱱᱰ ᱵᱨᱮᱠ ᱫᱚ ᱦᱟᱸᱜ ᱡᱟᱦᱟᱸᱭ ᱠᱚᱠᱚ ᱪᱟᱞᱟᱣ ᱵᱟᱲᱟ ᱠᱟᱫᱟ ᱩᱱᱠᱩ ᱫᱚᱠᱚ ᱵᱟᱲᱟᱭ ᱜᱮᱭᱟ, ᱱᱚᱣᱟ ᱞᱤᱱ ᱠᱟᱛᱮ ᱦᱟᱸᱜ ᱪᱚᱴ ᱥᱮᱫ ᱠᱚ ᱨᱟᱠᱟᱵᱟ ᱟᱨ ᱞᱤᱱ ᱠᱟᱛᱮ ᱞᱟᱛᱟᱨ ᱥᱮᱫ ᱟᱬᱜᱚᱜᱼᱟ᱾ ᱪᱚᱴ ᱥᱮᱫ ᱠᱚ ᱨᱟᱠᱟᱵ ᱠᱟᱜ ᱞᱮᱠᱷᱟᱡ ᱫᱚ ᱵᱨᱮᱠ ᱞᱟᱜᱟ ᱠᱚᱜᱼᱟ, ᱥᱮ ᱪᱮᱫ? ᱦᱮᱸ᱾ ᱟᱨ ᱤᱱᱟᱹ ᱵᱟᱫ? ᱤᱱᱟᱹ ᱵᱟᱫ ᱦᱚᱸ ᱮᱠᱥᱮᱞᱮᱴᱟᱨ ᱦᱟᱛᱟᱣ ᱦᱩᱭᱩᱜᱼᱟ᱾ ᱱᱚᱣᱟ ᱫᱚ ᱮᱠᱥᱮᱞᱮᱴᱟᱨ ᱠᱟᱱᱟ, ᱥᱮ? ᱦᱮᱸ᱾ ᱥᱴᱟᱨᱴ ᱫᱚ ᱚᱠᱟ ᱠᱷᱚᱱᱮᱢ ᱥᱴᱟᱨᱴ ᱮᱫᱟ? ᱥᱴᱟᱨᱴ ᱫᱚ ᱪᱟᱵᱤ ᱚᱱ ᱠᱮᱫᱟ ᱥᱮ ᱟᱫᱚ, ᱦᱮᱸ, ᱟᱫᱚ ᱟᱪᱪᱷᱟ, ᱥᱮᱞᱯ ᱢᱮᱱᱟᱜᱼᱟ ᱥᱮ? ᱵᱟᱝ, ᱵᱟᱝ, ᱥᱮᱞᱯ ᱫᱚ ᱪᱮᱫ ᱜᱮ ᱵᱟᱹᱱᱩᱜᱼᱟ᱾ ᱥᱤᱨᱤᱯ ᱪᱟᱵᱤ ᱚᱱ ᱠᱮᱫ ᱥᱮ ᱱᱚᱣᱟ ᱫᱚ ᱮᱠᱥᱮᱞᱮᱴᱟᱨ ᱦᱟᱛᱟᱣ ᱞᱮᱠᱷᱟᱡ ᱜᱮ ᱪᱟᱞᱟᱜᱼᱟ᱾ ᱟᱪᱪᱷᱟ, ᱪᱟᱵᱤ ᱚᱱ ᱞᱮᱠᱷᱟᱡ ᱜᱮ ᱢᱟᱱᱮ ᱱᱚᱣᱟ ᱫᱚ᱾ ᱛᱚ ᱟᱸᱡᱚᱢᱮᱫ ᱛᱟᱵᱚᱱᱟᱯᱮ ᱱᱚᱣᱟ ᱥᱤᱥᱴᱮᱢ, ᱢᱟᱱᱮ ᱴᱳᱴᱳ ᱜᱟᱹᱰᱤ ᱪᱟᱞᱟᱣ ᱫᱚ ᱢᱟᱱᱮ ᱟᱥᱟᱱ ᱜᱮᱭᱟ ᱥᱮ ᱪᱮᱫ ᱞᱮᱠᱟᱢ ᱵᱩᱡᱽ ᱠᱮᱫᱟ ᱟᱢ? ᱟᱥᱟᱱ ᱜᱮᱭᱟ ᱴᱳᱴᱳ ᱜᱟᱹᱰᱤ ᱪᱟᱞᱟᱣ ᱫᱚ᱾ ᱟᱪᱪᱷᱟ, ᱴᱳᱴᱳ ᱜᱟᱹᱰᱤ ᱪᱟᱞᱟᱣ ᱫᱚ ᱞᱮᱠᱷᱟᱡ ᱠᱳᱱᱳ ᱚᱥᱩᱵᱤᱫᱷᱟ ᱵᱟᱝ ᱠᱟᱱᱟ᱾ ᱦᱮᱸ, ᱠᱳᱱᱳ ᱢᱟᱱᱮ ᱥᱟᱫᱷᱟᱨᱚᱱ ᱜᱮ ᱡᱟᱦᱟᱸᱭ ᱱᱚᱨᱢᱟᱞ ᱥᱟᱭᱠᱮᱞ ᱡᱟᱦᱟᱸᱭ ᱪᱟᱞᱟᱣᱮᱫᱟ ᱩᱱᱤ ᱦᱚᱸᱭ ᱪᱟᱞᱟᱣ ᱫᱟᱲᱮᱭᱟᱜᱼᱟ᱾ ᱛᱚ ᱠᱟᱹᱴᱤᱡ ᱵᱚᱛᱚᱨ ᱛᱮ ᱟᱞᱚᱯᱮ ᱵᱚᱛᱚᱨᱚᱜ ᱛᱟᱵᱚᱱᱟ, ᱱᱤᱝᱠᱟᱱᱟᱜ ᱡᱤᱱᱤᱥ ᱠᱟᱱᱟ᱾ ᱛᱚ ᱵᱩᱡᱷᱟᱹᱣ ᱫᱟᱲᱮᱭᱟᱜ ᱠᱟᱱ ᱛᱟᱵᱚᱱ ᱜᱮᱭᱟ ᱯᱮ, ᱡᱟᱦᱟᱸᱭ ᱴᱳᱴᱳ ᱜᱟᱹᱰᱤ ᱦᱟᱛᱟᱣ ᱥᱟᱱᱟ ᱠᱟᱛᱮ ᱵᱮᱵᱽᱥᱟ ᱥᱟᱱᱟᱭᱮᱫ ᱯᱮ ᱛᱟᱵᱚᱱᱟ, ᱛᱚ ᱡᱟᱦᱟᱸ ᱠᱚᱨᱮ ᱱᱟᱦᱟᱜ ᱴᱳᱴᱳ ᱜᱟᱹᱰᱤ ᱫᱚ ᱵᱤᱥᱮᱥ ᱠᱟᱛᱮ ᱰᱟᱦᱟᱨ ᱠᱚ ᱠᱟᱹᱴᱤᱡ ᱢᱚᱡᱽ ᱧᱚᱜ ᱛᱟᱦᱮᱱᱟ, ᱚᱱᱟ ᱠᱚᱨᱮ ᱜᱮ ᱠᱟᱡᱟᱭ ᱦᱟᱸᱜ᱾ ᱰᱷᱮᱨ ᱠᱷᱟᱨᱟᱯ ᱛᱟᱦᱮᱸ ᱞᱮᱱᱠᱷᱟᱱ ᱴᱳᱴᱳ ᱜᱟᱹᱰᱤ ᱨᱮᱱᱟᱜ ᱫᱚ ᱢᱟᱱᱮ ᱵᱟᱝ ᱪᱟᱞᱟᱜᱼᱟ᱾ ᱟᱨ ᱪᱟᱞᱟᱜ ᱨᱮᱦᱚᱸ ᱪᱮᱫᱟᱜ ᱥᱮ ᱚᱱᱟ ᱮᱞᱟᱠᱟ ᱨᱮᱫᱚ ᱵᱮᱥᱤ ᱜᱷᱟᱹᱲᱤᱡ ᱪᱟᱨᱡᱽ ᱵᱟᱝ ᱦᱩᱭᱩᱜ ᱛᱟᱢᱟ ᱥᱮ ᱟᱥᱮᱱ ᱵᱟᱢ ᱫᱟᱲᱮᱭᱟᱜᱼᱟ᱾ ᱢᱟᱭᱞᱮᱡᱽ ᱵᱟᱝ ᱛᱟᱦᱮᱱᱟ᱾ ᱢᱟᱭᱞᱮᱡᱽ ᱵᱟᱝ ᱛᱟᱦᱮᱱᱟ, ᱚᱱᱟ ᱠᱷᱟᱹᱛᱤᱨ ᱛᱮ ᱢᱟᱱᱮ ᱡᱟᱦᱟᱸ ᱠᱚᱨᱮ ᱠᱤᱪᱷᱩ ᱵᱮᱥ ᱰᱟᱦᱟᱨ ᱢᱮᱱᱟᱜᱼᱟ, ᱚᱱᱟ ᱠᱚᱨᱮ ᱜᱮ ᱴᱳᱴᱳ ᱜᱟᱹᱰᱤ ᱨᱮᱱᱟᱜ ᱫᱚᱵᱚᱱ ᱵᱮᱵᱽᱥᱟ ᱫᱟᱲᱮᱭᱟᱜᱼᱟ᱾ ᱛᱚ ᱧᱮᱞ ᱫᱟᱲᱮᱭᱟᱛᱟᱵᱚᱱ ᱠᱟᱱᱟ ᱯᱮ ᱱᱚᱰᱮ ᱱᱚᱣᱟ ᱜᱟᱹᱰᱤ ᱨᱮᱱᱟᱜ ᱢᱤᱴᱟᱨ ᱴᱟᱜ, ᱱᱚᱣᱟ ᱜᱟᱹᱰᱤ ᱨᱮᱱᱟᱜ ᱢᱤᱴᱟᱨ ᱟᱨ ᱱᱚᱣᱟ ᱜᱟᱹᱰᱤ ᱥᱟᱶ ᱛᱮᱜᱮ ᱱᱟᱦᱟᱜ ᱱᱚᱜᱼᱚ ᱱᱚᱣᱟ ᱠᱚ ᱧᱟᱢ ᱠᱟᱱᱟ ᱥᱮ, ᱱᱚᱣᱟ ᱢᱳᱵᱟᱭᱤᱞ ᱞᱟᱜᱟᱣ ᱛᱮᱱᱟᱜ ᱦᱚᱸ ᱜᱟᱹᱰᱤ ᱥᱟᱶ ᱛᱮᱜᱮ ᱧᱟᱢ ᱠᱟᱱᱟ᱾ ᱵᱟᱹᱠᱤ ᱱᱚᱛᱮ ᱨᱮ ᱢᱤᱫᱴᱮᱱ ᱵᱟᱡᱟ ᱢᱮᱱᱟᱜᱼᱟ, ᱵᱟᱡᱟ ᱦᱚᱸ ᱧᱟᱢ ᱠᱟᱱᱟ᱾ ᱛᱚ ᱵᱟᱹᱠᱤ ᱯᱩᱨᱟᱹᱧ ᱩᱫᱩᱜ ᱟᱯᱮ ᱠᱟᱱ ᱛᱟᱵᱚᱱᱟ ᱞᱟᱦᱟ ᱛᱟᱭᱚᱢ ᱨᱮᱱᱟᱜ ᱵᱷᱤᱰᱤᱭᱳ᱾ ᱱᱚᱜᱼᱚ ᱱᱚᱝᱠᱟ ᱢᱮᱱᱟᱜᱼᱟ ᱯᱩᱨᱟᱹ᱾ ᱱᱚᱣᱟ ᱨᱮᱱᱟᱜ ᱞᱩᱠ ᱦᱚᱸ ᱥᱮᱨᱚᱠᱚᱢ ᱜᱮ ᱢᱮᱱᱟᱜᱼᱟ, ᱧᱮᱞ ᱫᱟᱲᱮᱭᱟᱛᱟᱵᱚᱱ ᱠᱟᱱᱟ ᱯᱮ᱾ ᱧᱮᱞᱚᱜ ᱛᱮᱦᱚᱸ ᱥᱮᱨᱚᱠᱚᱢ ᱜᱮ ᱧᱮᱞᱚᱜ ᱠᱟᱱᱟ᱾ ᱛᱚ ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱪᱟᱠᱟ ᱠᱚᱦᱚᱸ ᱫᱚᱲᱦᱚ ᱫᱚᱲᱦᱚ ᱜᱮ ᱢᱮᱱᱟᱜᱼᱟ᱾ ᱟᱫᱷᱟᱱᱟᱜ ᱴᱳᱴᱳ ᱠᱚᱨᱮᱱᱟᱜ ᱫᱚ ᱵᱷᱤᱱᱟᱹ ᱵᱷᱤᱱᱟᱹ ᱦᱩᱭ ᱫᱟᱲᱮᱭᱟᱜᱼᱟ, ᱛᱚ ᱚᱱᱟ ᱫᱚ ᱱᱟᱜ ᱠᱚᱢ ᱵᱮᱥᱤ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱱᱟᱜ ᱪᱟᱠᱟ ᱠᱚᱦᱚᱸ ᱟᱫᱷᱟᱱᱟᱜ ᱫᱚ ᱫᱚᱲᱦᱚ ᱜᱮ ᱛᱟᱦᱮᱱᱟ, ᱟᱫᱷᱟᱱᱟᱜ ᱠᱤᱪᱷᱩ ᱫᱩᱨᱵᱚᱞ ᱜᱮ᱾ ᱛᱚ ᱱᱚᱣᱟ ᱫᱚ ᱫᱚᱲᱦᱚ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟᱯᱮ ᱱᱚᱜᱼᱚ ᱱᱚᱝᱠᱟ᱾ ᱛᱚ ᱱᱚᱜᱼᱚ ᱱᱚᱝᱠᱟ ᱥᱤᱥᱴᱮᱢ ᱱᱚᱣᱟ ᱜᱟᱹᱰᱤ ᱨᱮᱱᱟᱜ᱾ ᱛᱚ ᱟᱥᱟᱭᱟᱹᱧ ᱱᱚᱣᱟ ᱜᱟᱹᱰᱤ ᱨᱮᱱᱟᱜ ᱥᱤᱥᱴᱮᱢ ᱠᱚ ᱡᱚᱛᱚᱧ ᱵᱩᱡᱽ ᱦᱚᱪᱚ ᱠᱮᱫ ᱛᱟᱵᱚᱱᱟ᱾ ᱟᱨ ᱯᱩᱨᱟᱹ ᱱᱚᱨᱢᱟᱞᱤ ᱜᱮᱭᱟ ᱱᱚᱣᱟ ᱜᱟᱹᱰᱤ ᱪᱟᱞᱟᱣ ᱞᱟᱹᱜᱤᱫ ᱛᱮᱫᱚ, ᱠᱳᱱᱳ ᱟᱸᱴ ᱵᱟᱹᱱᱩᱜ ᱜᱮᱭᱟ ᱟᱥᱟᱱ᱾ ᱛᱚ ᱫᱮᱞᱟ ᱵᱚᱱ ᱦᱟᱸᱜ ᱱᱚᱣᱟ ᱴᱳᱴᱳ ᱜᱟᱹᱰᱤ ᱤᱧ ᱦᱚᱸᱧ ᱪᱟᱞᱟᱣᱟ, ᱛᱤᱥ ᱦᱚᱸ ᱵᱟᱯᱠᱟᱨ ᱨᱮ ᱵᱟᱹᱧ ᱪᱟᱞᱟᱣ ᱠᱟᱜᱼᱟ᱾ ᱛᱚ ᱛᱮᱦᱮᱧ ᱦᱟᱸᱜ ᱪᱟᱞᱟᱣ ᱠᱟᱛᱮᱧ ᱧᱮᱞᱟ, ᱛᱚ ᱪᱟᱞᱟᱣ ᱫᱟᱲᱮᱭᱟᱜ ᱠᱟᱱ ᱛᱟᱵᱚᱱᱟᱹᱧ ᱥᱮ ᱵᱟᱝ᱾ ᱟᱨ ᱟᱯᱮ ᱠᱚᱦᱚᱸ ᱡᱟᱦᱟᱸᱭ ᱯᱮ ᱥᱚᱪᱟᱭᱮᱫᱟ ᱟᱸᱴ ᱜᱮᱭᱟ, ᱛᱚ ᱩᱱᱠᱩ ᱠᱚᱦᱚᱸ ᱯᱮ ᱧᱮᱞ ᱛᱟᱵᱚᱱᱟ ᱛᱤᱱᱟᱹᱜ ᱟᱸᱴᱟ, ᱚᱱᱟ ᱠᱚᱦᱚᱸ ᱵᱚᱱ ᱧᱮᱞᱟ᱾ ᱛᱚ ᱟᱨᱚ ᱢᱤᱫ ᱠᱟᱹᱴᱤᱡ ᱦᱚᱸ ᱵᱚᱱ ᱠᱩᱞᱤᱭᱮᱭᱟ, ᱫᱮᱞᱟ ᱵᱚᱱ ᱩᱱᱤ ᱟᱡ ᱥᱚᱸᱜᱮ ᱵᱚᱱ ᱨᱚᱯᱚᱲᱚᱜᱼᱟ᱾ ᱛᱚ ᱫᱮᱞᱟ ᱟᱨᱚ ᱢᱤᱫ ᱠᱟᱹᱴᱤᱡ ᱠᱮᱢᱮᱨᱟᱢᱮᱱ ᱠᱮᱢᱮᱨᱟ ᱥᱟᱵ ᱢᱮ᱾ ᱛᱚ ᱢᱮᱱᱫᱟᱹᱧ ᱦᱚᱸ ᱱᱚᱣᱟ ᱫᱚ ᱢᱚᱴᱟᱢᱩᱴᱤ ᱢᱤᱫ ᱪᱟᱨᱡᱽ ᱨᱮ ᱛᱤᱱᱟᱹᱜ ᱥᱟᱺᱜᱤᱧ ᱪᱟᱞᱟᱜᱼᱟ? ᱢᱤᱫ ᱪᱟᱨᱡᱽ ᱨᱮ ᱢᱮᱱ ᱨᱳᱰ ᱡᱩᱫᱤ ᱛᱟᱦᱮᱱ ᱠᱷᱟᱱ ᱫᱚ ᱢᱚᱴᱟᱢᱩᱴᱤ ᱯᱩᱨᱩᱞᱤᱭᱟᱹ ᱥᱮᱫ, ᱯᱩᱨᱩᱞᱤᱭᱟᱹ ᱠᱷᱚᱱ ᱦᱤᱡᱩᱜ ᱥᱮᱱᱚᱜ ᱦᱩᱭᱩᱜᱼᱟ᱾ ᱢᱟᱱᱮ ᱵᱮᱥ ᱰᱟᱦᱟᱨ ᱡᱩᱫᱤ ᱛᱟᱦᱮᱱᱟ, ᱦᱮᱸ᱾ ᱵᱮᱥ ᱰᱟᱦᱟᱨ, ᱢᱟᱱᱮ ᱱᱤᱛᱚᱜ ᱡᱟᱦᱟᱸ ᱦᱮᱱᱟᱜ ᱱᱚᱣᱟ ᱱᱤᱝᱠᱟᱹ ᱦᱚᱸ ᱛᱟᱦᱮᱱᱟ, ᱛᱟᱣ ᱠᱟᱹᱯᱷᱤᱜᱼᱟ, ᱦᱮᱸ᱾ ᱠᱟᱹᱯᱷᱤᱜᱼᱟ, ᱦᱮᱸ᱾ ᱱᱚᱣᱟ ᱰᱟᱦᱟᱨ ᱡᱩᱫᱤ ᱛᱟᱦᱮᱱᱟ ᱛᱚ ᱛᱟᱣ ᱢᱚᱴᱟᱢᱩᱴᱤ 70-80 ᱠᱤᱞᱳᱢᱤᱴᱟᱨ᱾ 70-80 ᱠᱤᱞᱳᱢᱤᱴᱟᱨ ᱪᱟᱞᱟᱜᱼᱟ, ᱦᱮᱸ᱾ ᱢᱟᱱᱮ 70-80 ᱠᱤᱞᱳᱢᱤᱴᱟᱨ ᱢᱟᱱᱮ 50 ᱠᱤᱞᱳᱢᱤᱴᱟᱨ ᱟᱯ ᱰᱟᱣᱩᱱ ᱦᱩᱭᱩᱜᱼᱟ, ᱦᱮᱸ ᱜᱮ? ᱦᱮᱸ, ᱥᱮ ᱪᱮᱫ ᱞᱮᱠᱟ? ᱦᱮᱸ, ᱢᱮᱱ ᱦᱩᱭᱩᱜ ᱠᱟᱱᱟ ᱡᱮ ᱯᱩᱨᱩᱞᱤᱭᱟᱹ ᱠᱷᱚᱱ ᱦᱤᱡᱩᱜ ᱥᱮᱱᱚᱜ ᱦᱩᱭᱩᱜᱼᱟ, ᱢᱚᱴᱟᱢᱩᱴᱤ ᱜᱷᱟᱴᱥᱤᱞᱟ ᱦᱟᱹᱵᱤᱡ ᱫᱚ ᱱᱚᱝᱠᱟ ᱟᱨᱟᱢ ᱛᱮᱢ ᱦᱮᱡ ᱫᱟᱲᱮᱭᱟᱜᱼᱟ᱾ ᱚᱸᱰᱮ ᱠᱷᱚᱱ ᱠᱤᱪᱷᱩ ᱰᱟᱣᱩᱱᱚᱜᱼᱟ᱾ ᱦᱮᱸ, ᱛᱚ ᱢᱟᱱᱮ 35 ᱥᱮ 40 ᱠᱤᱞᱳᱢᱤᱴᱟᱨ ᱞᱮᱠᱟ ᱜᱮ ᱛᱚ ᱦᱮᱱᱟᱜᱼᱟ ᱜᱷᱟᱴᱥᱤᱞᱟ ᱯᱩᱨᱩᱞᱤᱭᱟᱹ᱾ ᱢᱟᱱᱮ ᱦᱮᱸ ᱛᱚ ᱚᱱᱮ 80 ᱠᱤᱞᱳᱢᱤᱴᱟᱨ ᱜᱟᱱ ᱪᱟᱞᱟᱜᱼᱟ ᱢᱚᱴᱟᱢᱩᱴᱤ᱾ ᱢᱚᱴᱟᱢᱩᱴᱤ ᱢᱟᱱᱮ ᱰᱟᱦᱟᱨ ᱠᱷᱟᱨᱟᱯ ᱞᱮᱱ ᱠᱷᱟᱡ ᱫᱚ ᱚᱱᱟ ᱠᱷᱚᱡ ᱠᱚᱢ ᱫᱟᱲᱮᱭᱟᱜᱼᱟ᱾ ᱠᱚᱢ ᱫᱟᱲᱮᱭᱟᱜᱼᱟ, ᱦᱮᱸ, ᱠᱚᱢ᱾ ᱢᱮᱱᱠᱷᱟᱱ ᱵᱮᱥ ᱰᱟᱦᱟᱨ ᱛᱟᱦᱮᱸ ᱞᱮᱱᱠᱷᱟᱱ ᱫᱚ ᱤᱱᱟᱹᱜ ᱜᱟᱱ ᱫᱚ ᱯᱟᱨᱯᱷᱮᱠᱴ ᱪᱟᱞᱟᱜᱼᱟ ᱢᱤᱫ ᱪᱟᱨᱡᱽ ᱛᱮ᱾ ᱛᱚ ᱵᱩᱡᱷᱟᱹᱣ ᱫᱟᱲᱮᱭᱟᱜ ᱠᱟᱱ ᱛᱟᱵᱚᱱ ᱜᱮᱭᱟ ᱯᱮ᱾ ᱟᱪᱪᱷᱟ, ᱱᱚᱣᱟ ᱴᱳᱴᱳ ᱠᱤᱨᱤᱧ ᱜᱷᱟᱹᱲᱤᱡ ᱛᱚᱢ ᱪᱟᱞᱟᱣ ᱞᱮᱱᱟ ᱡᱟᱹᱱᱤᱡ ᱥᱚᱸᱜᱮ ᱛᱮ? ᱪᱟᱞᱟᱣ ᱞᱮᱱᱟ᱾ ᱥᱮᱱ ᱞᱮᱱ ᱜᱮᱭᱟᱢ᱾ ᱛᱚ ᱱᱚᱣᱟ ᱫᱚ ᱢᱟᱱᱮ ᱠᱳᱣᱟᱞᱤᱴᱤ ᱱᱤᱥᱪᱚᱭ ᱠᱚᱢ ᱵᱮᱥᱤ ᱨᱮᱱᱟᱜ ᱦᱮᱱᱟᱜᱼᱟ᱾ ᱢᱮᱱᱟᱜᱼᱟ, ᱴᱳᱴᱳ ᱜᱟᱹᱰᱤ᱾ ᱛᱚ ᱱᱚᱣᱟ ᱫᱚ ᱚᱠᱟ ᱠᱳᱣᱟᱞᱤᱴᱤ ᱨᱮᱱᱟᱜ ᱠᱟᱱᱟ ᱢᱚᱴᱟᱢᱩᱴᱤ? ᱛᱟ ᱦᱟᱭ ᱞᱮᱵᱮᱞ ᱨᱮᱱᱟᱜ ᱥᱮ ᱢᱟᱱᱮ ᱢᱤᱰᱤᱭᱟᱢ ᱞᱮᱵᱮᱞ ᱨᱮᱱᱟᱜ? ᱢᱤᱰᱤᱭᱟᱢ ᱞᱮᱵᱮᱞ ᱨᱮᱱᱟᱜ ᱠᱟᱱᱟ, ᱦᱟᱭ ᱞᱮᱵᱮᱞ ᱨᱮᱱᱟᱜ ᱫᱚ ᱵᱟᱝ ᱠᱟᱱᱟ᱾ ᱟᱪᱪᱷᱟ, ᱢᱟᱱᱮ ᱢᱤᱰᱤᱭᱟᱢ ᱞᱮᱵᱮᱞ ᱨᱮᱱᱟᱜ ᱠᱟᱱᱟ, ᱦᱮᱸ ᱥᱮ? ᱛᱚ ᱡᱟᱦᱟᱸ ᱦᱟᱭ ᱠᱳᱣᱟᱞᱤᱴᱤ ᱨᱮᱱᱟᱜ, ᱚᱱᱟ ᱠᱚᱨᱮᱱᱟᱜ ᱠᱷᱚᱵᱚᱨ ᱫᱚ ᱦᱟᱛᱟᱣ ᱦᱩᱭ ᱞᱮᱱᱟ, ᱛᱚ ᱚᱱᱟ ᱨᱮᱱᱟᱜ ᱥᱤᱥᱴᱮᱢ ᱫᱚ ᱪᱮᱫ ᱞᱮᱠᱟ ᱛᱟᱦᱮᱸ ᱠᱟᱱᱟ? ᱚᱱᱟ ᱥᱤᱥᱴᱮᱢ ᱫᱚ ᱢᱤᱫᱴᱮᱱ ᱟᱞᱟᱫᱟ ᱢᱮᱱᱟᱜᱼᱟ, ᱚᱱᱟ ᱫᱚ ᱟᱨ ᱟᱞᱟᱫᱟ, ᱢᱟᱱᱮ ᱫᱟᱢᱤ ᱥᱤᱥᱴᱮᱢ ᱜᱮ ᱟᱞᱟᱫᱟ ᱛᱟᱦᱮᱸ ᱠᱟᱱᱟ ᱥᱮ ᱡᱟᱦᱟᱸ ᱵᱮᱥᱤ ᱢᱟᱭᱞᱮᱡᱽ ᱮᱢ ᱪᱟᱞᱟᱣ ᱫᱟᱲᱮᱭᱟᱜᱼᱟ ᱤᱱᱠᱟᱱᱟᱜ ᱦᱚᱸ ᱥᱤᱥᱴᱮᱢ ᱛᱟᱦᱮᱸ ᱠᱟᱱᱟ ᱥᱮ ᱪᱮᱫ? ᱵᱮᱥᱤ ᱢᱟᱭᱞᱮᱡᱽ ᱮᱢ ᱪᱟᱞᱟᱣ ᱫᱟᱲᱮᱭᱟᱜᱼᱟ ᱚᱱᱠᱟᱱᱟᱜ ᱥᱤᱥᱴᱮᱢ ᱢᱮᱱᱟᱜᱼᱟ ᱛᱚ, ᱟᱨ ᱚᱱᱟ ᱨᱮᱱᱟᱜ ᱴᱟᱠᱟ ᱯᱚᱭᱥᱟ ᱠᱟᱹᱴᱤᱡ ᱫᱟᱢ ᱫᱚ ᱵᱟᱹᱲᱛᱤ ᱜᱮ᱾ ᱦᱮᱸ, ᱫᱟᱢ ᱛᱚ ᱵᱟᱹᱲᱛᱤ ᱜᱮ ᱛᱟᱦᱮᱸᱱᱟ ᱡᱚᱠᱷᱚᱱ ᱯᱷᱮᱥᱤᱞᱤᱴᱤ ᱵᱟᱹᱲᱛᱤ ᱛᱟᱦᱮᱸᱱᱟ᱾ ᱟᱪᱪᱷᱟ, ᱛᱚ ᱵᱩᱡᱽ ᱫᱟᱲᱮᱭᱟᱜ ᱠᱟᱱ ᱛᱟᱵᱚᱱᱟᱯᱮ ᱛᱚ, ᱱᱚᱣᱟ ᱦᱟᱭ ᱞᱮᱵᱮᱞ ᱨᱮᱱᱟᱜ ᱦᱚᱸ ᱦᱮᱱᱟᱜᱼᱟ᱾ ᱛᱚ ᱡᱟᱦᱟᱸᱭ ᱜᱮ ᱡᱮᱢᱚᱱ ᱯᱮ ᱵᱟᱡᱮᱴ ᱯᱮ ᱠᱷᱚᱨᱪᱟ ᱫᱟᱲᱮᱭᱟᱜ ᱛᱟᱵᱚᱱᱟ ᱥᱮ ᱪᱮᱫ? ᱛᱚ ᱱᱚᱣᱟ ᱢᱚᱴᱟᱢᱩᱴᱤ ᱵᱟᱡᱮᱴ ᱞᱟᱹᱭ ᱟᱞᱮ ᱢᱮ, ᱱᱚᱣᱟ ᱨᱮᱱᱟᱜ ᱠᱷᱚᱨᱪᱟ᱾ ᱱᱚᱣᱟ ᱨᱮᱱᱟᱜ ᱠᱷᱚᱨᱪᱟ ᱢᱮᱱᱫᱚ ᱠᱤᱨᱤᱧ ᱠᱷᱚᱨᱪᱟ? ᱦᱮᱸ, ᱢᱟᱱᱮ ᱠᱤᱨᱤᱧ ᱨᱮᱱᱟᱜ ᱜᱮ ᱥᱮ ᱠᱷᱚᱨᱪᱟ ᱵᱚᱱ ᱞᱟᱹᱭᱟ, ᱵᱟᱹᱠᱤ ᱠᱷᱚᱨᱪᱟ ᱛᱚ ᱦᱩᱭᱩᱜ ᱛᱮᱜᱮ ᱛᱟᱦᱮᱱᱟ, ᱦᱮᱸ ᱜᱮ ᱵᱟᱝ? ᱠᱚᱢ ᱵᱮᱥᱤ ᱚᱱᱟ ᱫᱚ ᱠᱷᱚᱨᱪᱟ ᱛᱮᱜᱮ ᱦᱩᱭᱩᱜᱼᱟ᱾ ᱚᱱᱟ ᱫᱚ 1,55,000 ᱴᱟᱠᱟ ᱫᱟᱢ ᱢᱮᱱᱟᱜᱼᱟ᱾ 1,55,000 ᱴᱟᱠᱟ ᱛᱮ ᱠᱤᱨᱤᱧ ᱦᱩᱭ ᱠᱟᱱᱟ, ᱢᱟᱱᱮ ᱯᱩᱨᱟ ᱯᱩᱨᱟ ᱴᱳᱴᱟᱞ ᱠᱷᱚᱨᱚᱪ ᱦᱩᱭ ᱠᱟᱱᱟ 1 ᱞᱟᱠᱷ, ᱦᱮᱸ, ᱦᱟᱨᱰ ᱠᱮᱥ, ᱦᱟᱨᱰ ᱠᱮᱥ᱾ ᱠᱟᱜᱚᱡᱽ ᱯᱚᱛᱨᱚ ᱠᱚ ᱱᱤᱭᱮᱛᱮ? ᱚᱱᱟ ᱫᱚ 1,60,000 ᱦᱩᱭᱩᱜᱼᱟ ᱠᱟᱜᱚᱡᱽ ᱯᱚᱛᱨᱚ ᱛᱮᱫᱚ᱾ ᱟᱪᱪᱷᱟ, ᱠᱟᱜᱚᱡᱽ ᱯᱚᱛᱨᱚ ᱠᱚ ᱱᱤᱭᱮᱛᱮ 1,60,000 ᱦᱩᱭ ᱠᱟᱱᱟ ᱱᱚᱣᱟ ᱜᱟᱹᱰᱤ ᱨᱮᱱᱟᱜ᱾ ᱱᱚᱣᱟ ᱠᱷᱚᱡ ᱦᱟᱭ ᱠᱳᱣᱟᱞᱤᱴᱤ ᱨᱮᱱᱟᱜ ᱦᱚᱸ ᱦᱮᱱᱟᱜᱼᱟ ᱟᱨ ᱞᱳ ᱠᱳᱣᱟᱞᱤᱴᱤ ᱨᱮᱱᱟᱜ ᱦᱚᱸ ᱦᱮᱱᱟᱜᱼᱟ᱾ ᱦᱮᱸ, ᱢᱮᱱᱟᱜᱼᱟ, ᱦᱮᱸ᱾ ᱪᱮᱫᱟᱜ ᱥᱮ ᱤᱧ ᱧᱮᱞ ᱵᱟᱲᱟ ᱟᱠᱟᱫᱟᱹᱧ, ᱚᱱᱟᱛᱤᱧ ᱵᱩᱡᱽ ᱫᱟᱲᱮᱭᱟᱜ ᱠᱟᱱᱟ ᱡᱮ ᱱᱚᱣᱟ ᱫᱚ ᱦᱟᱸᱜ ᱩᱱᱟᱹᱜ ᱞᱳ ᱠᱳᱣᱟᱞᱤᱴᱤ ᱨᱮᱱᱟᱜ ᱫᱚ ᱵᱟᱝ ᱠᱟᱱᱟ, ᱛᱚ ᱢᱤᱰᱤᱭᱟᱢ ᱞᱮᱵᱮᱞ ᱨᱮᱱᱟᱜ ᱠᱟᱱᱟ᱾ ᱛᱚ ᱵᱩᱡᱽ ᱫᱟᱲᱮᱭᱟᱜ ᱠᱟᱱ ᱛᱟᱵᱚᱱᱟᱯᱮ, ᱡᱟᱦᱟᱸᱭ ᱠᱚ ᱵᱮᱵᱽᱥᱟ ᱥᱟᱱᱟᱭᱮᱫ ᱯᱮ ᱛᱟᱵᱚᱱᱟ, ᱛᱚ 1,60,000 ᱴᱟᱠᱟ ᱨᱮᱱᱟᱜ ᱱᱚᱣᱟ ᱠᱟᱱᱟ ᱠᱟᱜᱚᱡᱽ ᱯᱚᱛᱨᱚ ᱥᱚᱢᱮᱛ᱾ ᱛᱚ ᱱᱚᱣᱟ ᱠᱷᱚᱱᱟᱜ ᱦᱟᱭ ᱞᱮᱵᱮᱞ ᱨᱮᱱᱟᱜ ᱦᱚᱸ ᱦᱟᱞᱠᱟ ᱢᱮᱱᱟᱜᱼᱟ, ᱛᱚ ᱚᱱᱟ ᱦᱚᱸᱯᱮ ᱠᱤᱨᱤᱧ ᱫᱟᱲᱮᱭᱟᱜ ᱛᱟᱵᱚᱱᱟ᱾ ᱛᱚ ᱱᱚᱣᱟ ᱫᱚ 1,60,000 ᱴᱟᱠᱟ ᱯᱟᱲᱟᱣ ᱟᱠᱟᱱᱟ ᱦᱟᱨᱰ ᱠᱮᱥ, ᱢᱟᱱᱮ ᱦᱟᱨᱰ ᱠᱮᱥ, ᱦᱮᱸ᱾ ᱤᱱᱥᱴᱚᱞᱢᱮᱱᱴ ᱠᱷᱟᱡ ᱫᱚ ᱟᱨ ᱠᱤᱪᱷᱩ ᱵᱟᱲᱦᱟᱜᱼᱟ᱾ ᱤᱱᱥᱴᱚᱞᱢᱮᱱᱴ ᱠᱷᱟᱡ ᱫᱚ ᱵᱟᱲᱦᱟᱜᱼᱟ᱾ ᱤᱱᱥᱴᱚᱞᱢᱮᱱᱴ ᱞᱮᱠᱷᱟᱡ ᱫᱚ ᱵᱟᱲᱟᱭ ᱜᱮᱭᱟᱵᱚᱱ ᱥᱩᱫ ᱩᱱᱠᱩ ᱫᱚᱠᱚ ᱡᱚᱲᱟᱣᱟ, ᱛᱚ ᱥᱩᱫ ᱨᱮᱱᱟᱜ ᱫᱚ ᱟᱨ ᱠᱤᱪᱷᱩ ᱴᱟᱠᱟ ᱵᱟᱲᱦᱟᱣ ᱫᱟᱲᱮᱭᱟᱜᱼᱟ᱾ ᱛᱚ ᱧᱮᱞ ᱠᱮᱫ ᱛᱟᱵᱚᱱᱟᱯᱮ ᱱᱤᱛᱚᱜ ᱚᱱᱟ ᱯᱩᱨᱟᱹ ᱨᱤᱵᱷᱤᱭᱩ ᱤᱧ ᱩᱫᱩᱜ ᱟᱯᱮ ᱛᱟᱵᱚᱱᱟ᱾ ᱛᱟᱨᱯᱚᱨᱮ ᱟᱨᱚ ᱵᱚᱱ ᱧᱮᱞᱟ ᱥᱤᱴ᱾ ᱱᱚᱜᱼᱚᱭ ᱞᱟᱝ ᱥᱤᱴ ᱠᱳᱣᱟᱞᱤᱴᱤ ᱠᱚ ᱧᱮᱞ ᱫᱟᱲᱮᱭᱟ ᱛᱟᱵᱚᱱ ᱠᱟᱱᱟ ᱯᱮ᱾ ᱱᱚᱸᱰᱮ ᱦᱮᱱᱟᱜᱼᱟ, ᱱᱚᱣᱟ ᱫᱚ ᱞᱩᱜᱽᱲᱤᱡ ᱮᱢ ᱢᱮᱱᱟᱜᱼᱟ᱾ ᱱᱚᱸᱰᱮ ᱦᱮᱱᱟᱜᱼᱟ, ᱫᱩᱲᱩᱵ ᱫᱚ ᱯᱮ ᱦᱚᱲᱮᱢ ᱫᱩᱲᱩᱵ ᱫᱟᱲᱮᱭᱟᱜᱼᱟ᱾ ᱛᱚ ᱟᱭᱤᱱ ᱚᱱᱩᱥᱟᱨ ᱛᱮᱫᱚ ᱮᱥᱮᱫ ᱵᱟᱲᱟ ᱠᱚᱣᱟ ᱥᱮ ᱪᱮᱫ? ᱯᱩᱞᱤᱥ ᱠᱚ ᱡᱩᱫᱤ ᱯᱮ ᱦᱚᱲᱮᱢ ᱫᱩᱲᱩᱵ ᱠᱚᱣᱟ ᱫᱚ ᱮᱥᱮᱫ ᱫᱚ ᱩᱱᱟᱹᱜ ᱪᱟᱲ ᱫᱚ ᱵᱟᱹᱧ ᱧᱮᱞ ᱠᱟᱜᱼᱟ, ᱴᱳᱴᱳ ᱜᱟᱹᱰᱤ ᱨᱮᱫᱚ ᱵᱟᱹᱧ ᱧᱮᱞ ᱵᱟᱲᱟ ᱠᱟᱜ ᱠᱚᱣᱟ ᱮᱥᱮᱫ ᱫᱚ᱾ ᱦᱮᱸ ᱥᱮ? ᱛᱟᱨᱯᱚᱨᱮ ᱱᱚᱰᱮ ᱦᱮᱱᱟᱜᱼᱟ ᱯᱮ ᱦᱚᱲ, ᱯᱮ ᱦᱚᱲ, ᱮᱠᱫᱚᱢ ᱥᱴᱮᱱᱰᱟᱨ ᱮᱢ ᱫᱩᱲᱩᱵ ᱫᱟᱲᱮᱭᱟᱜᱼᱟ, ᱢᱟᱱᱮ ᱱᱚᱰᱮ ᱱᱚᱣᱟ ᱟᱲᱮ ᱯᱮ ᱦᱚᱲ ᱟᱨ ᱱᱚᱣᱟ ᱟᱲᱮ ᱯᱮ ᱦᱚᱲ, ᱢᱟᱱᱮ ᱪᱷᱚ ᱡᱚᱱ ᱫᱚ ᱯᱩᱨᱟᱹ ᱥᱴᱮᱱᱰᱟᱨ᱾ ᱛᱟᱨᱯᱚᱨᱮ ᱵᱷᱟᱭ ᱚᱱᱟ ᱠᱷᱚᱱ ᱵᱮᱥᱤ 10 ᱡᱚᱱ ᱛᱚ ᱠᱚᱦᱚᱸ ᱠᱚ ᱫᱩᱲᱩᱵ ᱫᱟᱲᱮᱭᱟᱜᱼᱟ᱾ ᱢᱚᱴᱟᱢᱩᱴᱤ ᱰᱨᱟᱭᱵᱷᱟᱨ ᱞᱟᱹᱭᱛᱮ ᱱᱚ ᱡᱚᱱ ᱫᱚ ᱟᱨᱟᱢ ᱥᱮ᱾ ᱵᱟ, ᱟᱫᱚ ᱦᱮᱸ, ᱰᱨᱟᱭᱵᱷᱟᱨ ᱞᱟᱹᱭᱛᱮ ᱥᱴᱮᱱᱰᱟᱨ ᱮᱢ ᱫᱩᱲᱩᱵ ᱠᱷᱟᱡ ᱫᱚ ᱰᱨᱟᱭᱵᱷᱟᱨ ᱞᱟᱹᱭᱛᱮ ᱱᱚ ᱡᱚᱱ ᱫᱚ ᱟᱨᱟᱢ ᱥᱮᱢ ᱫᱩᱲᱩᱵ ᱫᱟᱲᱮᱭᱟᱜᱼᱟ ᱢᱤᱫᱴᱮᱱ ᱴᱳᱴᱳ ᱜᱟᱹᱰᱤ ᱨᱮ᱾ ᱛᱚ ᱵᱩᱡᱽ ᱫᱟᱲᱮᱭᱟᱜ ᱠᱟᱱ ᱛᱟᱵᱚᱱᱟᱯᱮ᱾ ᱟᱨ ᱵᱟᱹᱠᱤ ᱱᱚᱣᱟ ᱨᱮᱱᱟᱜ ᱵᱚᱱ ᱠᱟᱛᱷᱟᱭᱟ᱾ ᱟᱪᱪᱷᱟ, ᱱᱚᱣᱟ ᱨᱮ ᱫᱩᱲᱩᱵ ᱠᱚᱜ ᱠᱷᱟᱱ ᱡᱚᱠᱷᱚᱱ, ᱚᱱᱟ ᱫᱚ ᱪᱮᱫ ᱥᱮᱯᱴᱤ ᱵᱮᱞᱴ ᱨᱮᱱᱟᱜ ᱥᱮ ᱪᱮᱫ ᱨᱮᱱᱟᱜ ᱠᱟᱱᱟ ᱚᱱᱟ? ᱚᱠᱟᱴᱟᱜ? ᱚᱱᱟ ᱵᱟᱠᱥᱟᱴᱟᱜ ᱵᱟᱹᱧ ᱵᱩᱡᱽ ᱫᱟᱲᱮᱭᱟᱜ ᱠᱟᱱᱟ᱾ ᱱᱚᱣᱟ? ᱦᱮᱸ? ᱱᱚᱣᱟ ᱫᱚ ᱫᱟᱜ ᱤᱧ ᱫᱚᱦᱚᱭᱟ᱾ ᱟᱪᱪᱷᱟ, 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 ᱱᱚᱣᱟ ᱨᱮᱱᱟᱜ ᱥᱤᱥᱴᱮᱢ, ᱟᱫᱚᱧ ᱢᱮᱱᱫᱟ ᱚᱱᱟ ᱫᱚ ᱥᱮᱯᱴᱤ ᱨᱮᱱᱟᱜ ᱠᱟᱱᱟ ᱥᱮ᱾ ᱟᱫᱚ ᱱᱚᱣᱟ ᱫᱚ ᱵᱮᱞᱴ ᱥᱤᱥᱴᱮᱢ ᱫᱚ ᱵᱟᱹᱱᱩᱜ ᱜᱮᱭᱟ ᱱᱚᱣᱟ ᱨᱮᱱᱟᱜ ᱫᱚ, ᱦᱮᱸ ᱥᱮ ᱵᱟᱝ? ᱟᱨ ᱯᱩᱞᱤᱥ ᱠᱚ ᱢᱤᱫ ᱫᱤᱱ ᱦᱚᱸᱠᱚ ᱮᱥᱮᱫ ᱵᱟᱲᱟ ᱟᱠᱟᱫ ᱢᱮᱭᱟ? ᱵᱟᱝ, ᱵᱟᱝ ᱠᱚ ᱮᱥᱮᱫ ᱟᱠᱟᱫ᱾ ᱪᱮᱫ ᱵᱟᱨᱮ ᱛᱮᱦᱚᱸ ᱵᱟᱝ ᱠᱚ ᱮᱥᱮᱫ ᱟᱠᱟᱫ ᱢᱮᱭᱟ? ᱟᱫᱚ ᱞᱟᱭᱥᱮᱱᱥ ᱦᱚᱸ ᱢᱮᱱᱟᱜ ᱛᱟᱭᱟ, ᱚᱱᱟ ᱨᱮᱱᱟᱜ ᱫᱚ ᱠᱳᱱᱳ ᱚᱥᱩᱵᱤᱫᱷᱟ ᱵᱟᱹᱱᱩᱜᱼᱟ᱾ ᱟᱨ ᱵᱟᱹᱠᱤ ᱱᱚᱜᱼᱚ ᱱᱚᱝᱠᱟ ᱨᱮᱱᱟᱜ, ᱱᱚᱣᱟ ᱨᱮᱱᱟᱜ ᱞᱩᱠ ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚ ᱱᱚᱝᱠᱟ᱾ ᱟᱨ ᱵᱟᱹᱠᱤ ᱡᱚᱛᱚ ᱥᱮᱫ ᱠᱷᱚᱱᱤᱧ ᱩᱫᱩᱜ ᱟᱯᱮ ᱛᱟᱵᱚᱱᱟ, ᱪᱚᱴ ᱨᱮᱦᱚᱸ ᱢᱮᱱᱟᱜᱼᱟ, ᱟᱪᱪᱷᱟ ᱡᱩᱛ ᱢᱮᱱᱟᱜᱼᱟ ᱦᱳᱰ, ᱛᱚ ᱱᱚᱰᱮ ᱦᱟᱸᱜ ᱠᱤᱪᱷᱩ ᱥᱟᱢᱟᱱ ᱦᱚᱸᱵᱚᱱ ᱫᱚᱦᱚ ᱫᱟᱲᱮᱭᱟᱜᱼᱟ᱾ ᱛᱚ ᱥᱮᱨᱚᱠᱚᱢᱟᱜ ᱵᱮᱵᱚᱥᱛᱷᱟ ᱦᱚᱸ ᱱᱚᱰᱮ ᱢᱮᱱᱟᱜᱼᱟ, ᱧᱮᱞᱮᱫ ᱛᱟᱵᱚᱱᱟᱯᱮ᱾ ᱟᱪᱪᱷᱟ, ᱛᱚ ᱵᱟᱹᱠᱤ ᱫᱮᱞᱟ ᱵᱚᱱ ᱧᱮᱞᱟᱵᱚᱱ ᱢᱤᱫ ᱠᱟᱹᱴᱤᱡ ᱪᱟᱞᱟᱣ ᱠᱟᱛᱮ᱾ ᱛᱚ ᱢᱟᱥᱮ ᱟᱢ ᱠᱟᱹᱴᱤᱡ ᱪᱟᱞᱟᱣ ᱠᱟᱛᱮ ᱩᱫᱩᱜ ᱟᱞᱮ ᱢᱮ, ᱤᱱᱟᱹ ᱛᱟᱭᱱᱚᱢ ᱦᱟᱸᱜ ᱤᱧ ᱪᱟᱞᱟᱣᱮᱱᱟ᱾ ᱛᱚ ᱧᱮᱞ ᱛᱟᱵᱚᱱ ᱯᱮ ᱱᱟᱦᱟᱜ ᱮᱠᱫᱚᱢ ᱥᱮᱨᱚᱠᱚᱢ ᱜᱮ ᱪᱟᱞᱟᱜᱼᱟ, ᱱᱚᱣᱟ ᱵᱟᱢ ᱵᱩᱡᱽ ᱫᱟᱲᱮᱭᱟᱜᱼᱟ, ᱨᱚᱠᱮᱴ ᱞᱮᱠᱟ ᱥᱩᱜᱢᱮ ᱜᱮ ᱱᱚᱜᱼᱚ ᱱᱚᱝᱠᱟ ᱧᱮᱞᱮᱫ ᱛᱟᱵᱚᱱᱟᱯᱮ᱾ ᱱᱚᱣᱟ ᱫᱚ ᱠᱳᱱᱳ ᱟᱣᱟᱡᱽ ᱜᱮ ᱵᱟᱝ, ᱡᱮᱦᱮᱛᱩ ᱵᱟᱲᱟᱭ ᱜᱮᱭᱟᱵᱚᱱ ᱤᱞᱮᱠᱴᱨᱚᱱᱤᱠᱥ ᱠᱟᱱᱟ, ᱱᱚᱣᱟ ᱫᱚ ᱵᱮᱴᱟᱨᱤ ᱛᱮ ᱪᱟᱞᱟᱜ ᱠᱟᱱᱟ, ᱚᱱᱟᱛᱮ ᱠᱳᱱᱳ ᱥᱤᱥᱴᱮᱢ ᱵᱟᱹᱱᱩᱜᱼᱟ᱾ ᱟᱣᱟᱡᱽ ᱨᱮᱱᱟᱜ ᱫᱚ ᱠᱮᱵᱚᱞ ᱢᱤᱫᱴᱮᱱ ᱥᱩᱭ ᱥᱩᱭ ᱟᱣᱟᱡᱽ ᱦᱤᱡᱩᱜᱼᱟ᱾ ᱛᱚ ᱤᱧ ᱦᱚᱸ ᱱᱟᱜ ᱵᱟᱹᱧ ᱪᱟᱞᱟᱣ ᱵᱟᱲᱟ ᱟᱠᱟᱫᱟ ᱛᱤᱥ ᱦᱚᱸ ᱜᱮ ᱴᱳᱴᱳ ᱜᱟᱹᱰᱤ ᱫᱚ᱾ ᱵᱷᱟᱞᱮ ᱪᱟᱨ ᱪᱟᱠᱟ ᱪᱟᱞᱟᱣ ᱵᱟᱲᱟ ᱦᱩᱭ ᱠᱟᱱᱟ, ᱛᱚ ᱱᱚᱣᱟ ᱫᱚ ᱵᱟᱝ ᱪᱟᱞᱟᱣ ᱦᱩᱭ ᱠᱟᱱᱟ ᱴᱳᱴᱳ ᱜᱟᱹᱰᱤ᱾ ᱛᱚ ᱫᱮᱞᱟ ᱵᱚᱱ ᱦᱟᱸᱜ ᱤᱧ ᱪᱟᱞᱟᱣᱮᱫ ᱛᱟᱵᱚᱱᱟ᱾ ᱛᱚ ᱫᱮᱞᱟ ᱵᱚᱱ, ᱛᱮᱭᱟᱝ ᱴᱟᱜ ᱪᱟᱞᱟᱣ ᱟᱹᱜᱩᱭᱮᱫᱟ᱾ ᱵᱟᱹᱠᱤ ᱯᱮ ᱧᱮᱞᱮᱫ ᱛᱟᱵᱚᱱᱟ, ᱱᱚᱣᱟ ᱥᱩᱨ ᱥᱩᱯᱩᱨ ᱨᱮᱱ ᱦᱚᱲ ᱠᱚᱦᱚᱸ ᱡᱩᱫᱤ ᱯᱮ ᱧᱮᱞ ᱛᱟᱵᱚᱱᱟ, ᱛᱚ ᱱᱚᱰᱮ ᱠᱚᱱᱴᱟᱠᱴ ᱱᱟᱢᱵᱟᱨ ᱠᱚ ᱡᱚᱛᱚ ᱢᱮᱱᱟᱜᱼᱟ, ᱱᱚᱰᱮ ᱯᱮ ᱠᱚᱱᱴᱟᱠᱴ ᱫᱟᱲᱮᱭᱟ ᱛᱟᱵᱚᱱᱟ᱾ ᱪᱮᱛᱟᱱ ᱨᱮᱱᱟᱜ ᱠᱟᱱᱟ ᱠᱚᱱᱴᱟᱠᱴ ᱱᱟᱢᱵᱟᱨ ᱫᱚ ᱦᱟᱸᱜ ᱱᱩᱭᱟᱜ ᱫᱚ, ᱟᱨ ᱵᱟᱹᱠᱤ ᱱᱚᱣᱟ ᱫᱚ ᱠᱳᱢᱯᱟᱱᱤ ᱨᱮᱱᱟᱜ ᱠᱟᱱᱟ, ᱞᱟᱛᱟᱨ ᱨᱮ ᱡᱟᱦᱟᱸ ᱠᱚ ᱦᱮᱱᱟᱜ ᱯᱷᱳᱱ ᱱᱟᱢᱵᱟᱨ ᱠᱚ, ᱚᱱᱟ ᱠᱚᱫᱚ ᱱᱟᱦᱟᱜ ᱧᱮᱞ ᱫᱟᱲᱮᱭᱟ ᱛᱟᱵᱚᱱ ᱠᱟᱱᱟ ᱯᱮ᱾ ᱟᱨ ᱞᱟᱦᱟ ᱥᱮᱫ ᱠᱷᱚᱱ ᱞᱩᱠ ᱫᱚ ᱱᱚᱜᱼᱚᱭ ᱢᱟᱲᱟᱝ ᱤᱧ ᱩᱫᱩᱜ ᱟᱯᱮ ᱛᱟᱵᱚᱱᱟ, ᱟᱨᱦᱚᱸᱧ ᱩᱫᱩᱜ ᱟᱯᱮ ᱠᱟᱱ ᱛᱟᱵᱚᱱᱟ ᱱᱚᱣᱟ ᱥᱤᱥᱴᱮᱢ᱾ ᱟᱪᱪᱷᱟ, ᱱᱚᱝᱠᱟ ᱪᱟᱞᱟᱣ ᱮᱫᱟᱢ, ᱢᱚᱪᱲᱟᱣ ᱞᱮᱠᱷᱟᱡ ᱜᱮ ᱪᱟᱞᱟᱜ ᱠᱟᱱᱟ ᱥᱮ? ᱟᱨ ᱵᱟᱹᱠᱤ ᱨᱤᱵᱷᱟᱨᱥ ᱫᱟᱢ ᱩᱱᱨᱮ? ᱨᱤᱵᱷᱟᱨᱥ ᱫᱟᱢ ᱢᱮᱱᱟᱜᱼᱟ᱾ ᱟᱪᱪᱷᱟ, ᱚᱸᱰᱮ ᱢᱮᱱᱟᱜᱼᱟ᱾ ᱟᱪᱪᱷᱟ, ᱚᱱᱟ ᱵᱚᱴᱟᱢ ᱴᱟᱜ ᱫᱟᱵᱟᱣ ᱠᱟᱜ ᱞᱮᱠᱷᱟᱡ ᱜᱮ ᱟᱨ ᱢᱚᱪᱲᱟᱣ ᱞᱮᱠᱷᱟᱡ ᱜᱮ ᱨᱤᱵᱷᱟᱨᱥ ᱪᱟᱞᱟᱜᱼᱟ, ᱦᱮᱸ ᱥᱮ? ᱛᱟᱨᱯᱚᱨᱮ ᱵᱟᱹᱠᱤ ᱟᱨ ᱠᱮᱯᱟᱥᱤᱴᱤ ᱞᱟᱭᱤᱴ ᱠᱚᱨᱮᱱᱟᱜ? ᱞᱟᱭᱤᱴ ᱨᱮᱱᱟᱜ ᱠᱮᱯᱟᱥᱤᱴᱤ ᱫᱚ ᱚᱱᱟ ᱞᱟᱭᱤᱴ᱾ ᱞᱟᱭᱤᱴ ᱠᱟᱱᱟ ᱚᱱᱟ ᱫᱚ, ᱥᱮ ᱢᱤᱫᱴᱟᱝ ᱜᱮ ᱟᱯ ᱰᱟᱣᱩᱱ᱾ Up down. ᱦᱮᱸ᱾ ᱛᱟᱨᱯᱚᱨᱮ ᱥᱟᱭᱤᱰ᱾ ᱤᱱᱰᱤᱠᱮᱴᱟᱨ, ᱦᱮᱸ, ᱤᱱᱰᱤᱠᱮᱴᱟᱨ᱾ ᱟᱪᱪᱷᱟ, ᱚᱱᱟ ᱞᱟᱛᱟᱨ ᱨᱮᱱᱟᱜ ᱫᱚ ᱦᱚᱨᱚᱱ᱾ ᱦᱮᱸ, ᱴᱷᱤᱠ᱾ ᱟᱪᱪᱷᱟ, ᱛᱚ ᱵᱩᱡᱽ ᱠᱮᱫ ᱛᱟᱵᱚᱱ᱾ ᱟᱪᱪᱷᱟ, ᱚᱱᱟ ᱣᱟᱭᱯᱟᱨ ᱥᱮ ᱪᱮᱫ ᱠᱚ ᱠᱟᱹᱴᱤᱡ ᱠᱷᱟᱨᱟᱯ ᱠᱟᱱᱟ᱾ ᱣᱟᱭᱯᱟᱨ ᱥᱮ ᱪᱮᱫ ᱠᱚ ᱢᱮᱛᱟᱜᱼᱟ, ᱡᱟᱦᱟᱸ ᱫᱚ ᱫᱟᱜ ᱥᱚᱢᱚᱭ ᱠᱟᱹᱢᱤ ᱛᱟᱦᱮᱱᱟ, ᱦᱮᱸ ᱥᱮ? ᱚᱱᱟ ᱫᱚ ᱱᱟᱜ ᱡᱩᱛᱩᱜ᱾ ᱦᱮᱸ? ᱚᱱᱟ ᱫᱚ ᱢᱚᱴᱚᱨ ᱠᱷᱟᱨᱟᱯ ᱠᱟᱱᱟ, ᱥᱮ ᱡᱟᱦᱟᱱᱟᱜ ᱯᱨᱚᱵᱞᱮᱢ ᱢᱮᱱᱟᱜᱼᱟ, ᱚᱱᱟ ᱠᱷᱟᱹᱛᱤᱨ ᱛᱮ ᱚᱱᱠᱟ ᱠᱟᱱᱟ᱾ ᱵᱟᱝᱠᱷᱟᱱ ᱫᱚ ᱱᱟᱜ ᱧᱮᱞ ᱠᱮᱫ ᱛᱟᱵᱚᱱᱟᱯᱮ᱾ ᱛᱚ ᱫᱮᱞᱟ ᱵᱚᱱ ᱱᱟᱜ ᱯᱷᱟᱥᱴ ᱴᱟᱭᱤᱢ ᱤᱧᱤᱧ ᱪᱟᱞᱟᱣᱟ, ᱪᱟᱞᱟᱣ ᱫᱟᱲᱮᱭᱟᱜ ᱟᱹᱧ ᱥᱮ ᱵᱟᱝ, ᱥᱮ ᱜᱟᱰᱟ ᱠᱚᱨᱮ ᱱᱚᱰᱮ ᱫᱚᱢᱮ ᱢᱮᱱᱟᱜᱼᱟ, ᱜᱟᱰᱟ ᱧᱮᱞᱮᱫ ᱛᱟᱵᱚᱱᱟᱯᱮ, ᱱᱚᱣᱟ ᱜᱟᱰᱟ ᱠᱚᱨᱮᱧ ᱟᱫᱮᱨᱟ ᱥᱮ ᱪᱮᱫ ᱦᱟᱸᱜ, ᱠᱳᱱᱳ ᱜᱮᱨᱮᱱᱴᱤ ᱵᱟᱹᱱᱩᱜᱼᱟ᱾ ᱛᱚ